ᱡᱤᱞᱟ ᱠᱚ ᱵᱷᱟᱜᱮᱜᱼᱟ, ᱮᱱᱠᱷᱟᱱ ᱫᱚ ᱟᱹᱠᱤᱱ ᱚᱠᱟ ᱩᱭᱦᱟᱹᱨ ᱛᱟᱹᱠᱤᱱ ᱢᱮᱱᱟᱜᱼᱟ, ᱪᱮᱫ ᱩᱭᱦᱟᱹᱨ ᱛᱟᱹᱠᱤᱱ ᱛᱟᱦᱮᱱ ᱠᱟᱱᱟ, ᱩᱱᱠᱤᱱ ᱚᱠᱟ ᱨᱮᱠᱤᱱ ᱛᱟᱦᱮᱱ ᱠᱟᱱᱟ, ᱢᱮᱱᱠᱷᱟᱱ ᱫᱚ ᱩᱱᱠᱤᱱ ᱚᱠᱟ ᱨᱮᱠᱤᱱ ᱛᱟᱦᱮᱸ ᱫᱟᱲᱮᱭᱟᱜᱼᱟ? ᱟᱫᱚ ᱚᱱᱮ ᱚᱱᱠᱟᱱᱟᱜ ᱞᱮᱠᱟᱱᱟᱜ ᱠᱟᱛᱷᱟ ᱜᱮ ᱱᱚᱣᱟ ᱜᱮᱞᱤᱧ ᱢᱮᱱᱟ, ᱵᱟᱜᱷᱚ ᱵᱟᱜᱷᱚᱬᱤ ᱨᱚᱲ ᱦᱚᱸ ᱟᱫᱚᱜᱚᱜᱼᱟ, ᱟᱨ ᱡᱟᱦᱟᱸ ᱞᱮᱠᱟᱱᱟᱜ, ᱪᱮᱫ ᱞᱤᱧ ᱢᱮᱱᱟ, ᱡᱟᱭᱜᱟ ᱥᱤᱴ ᱨᱤᱡᱟᱨᱵᱷ, ᱚᱱᱟ ᱡᱤᱱᱤᱥ ᱦᱚᱸ ᱢᱩᱪᱟᱹᱫᱚᱜᱼᱟ, ᱟᱨ ᱵᱟᱜᱷᱚ ᱵᱟᱜᱷᱚᱬᱤ ᱦᱚᱸ ᱚᱛ ᱵᱷᱤᱛᱤᱨ ᱨᱮᱠᱤᱱ ᱵᱚᱞᱚᱱᱟ, ᱪᱮ ᱚᱱᱟ ᱵᱟᱜᱷᱚ ᱵᱟᱜᱷᱚᱬᱤ, ᱚᱱᱟ ᱪᱮᱫ ᱠᱚ ᱢᱮᱱᱟ, ᱮᱴᱟᱜ ᱡᱟᱹᱛ ᱛᱮᱠᱤᱱ ᱪᱟᱞᱟᱜᱼᱟ, ᱥᱮᱛᱟᱜ ᱟᱹᱠᱤᱱ ᱪᱮ ᱯᱩᱥᱤ ᱟᱹᱠᱤᱱ, ᱚᱱᱠᱟ ᱞᱮᱠᱟᱱᱟᱜ ᱚᱵᱚᱥᱛᱷᱟ ᱠᱤᱱ ᱦᱤᱡᱩᱜᱼᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱤᱥ ᱦᱩᱫᱤᱥ ᱫᱚ ᱱᱚᱣᱟ ᱠᱟᱱᱟ, ᱢᱤᱫᱴᱟᱝ ᱟᱹᱛᱩ ᱵᱟᱨᱭᱟ ᱟᱹᱛᱩ ᱵᱟᱭ ᱦᱩᱭ ᱦᱚᱪᱚᱭᱟ, ᱢᱤᱫᱴᱟᱝ ᱡᱟᱦᱮᱨ ᱨᱮ ᱟᱨ ᱢᱤᱫᱴᱟᱝ ᱡᱟᱦᱮᱨ ᱵᱟᱭ ᱡᱟᱦᱮᱨᱟ᱾ ᱢᱮᱱᱠᱷᱟᱱ ᱫᱚ ᱢᱤᱫᱴᱟᱝ ᱡᱟᱦᱮᱨ ᱨᱮ ᱡᱟᱦᱟᱸ ᱛᱤᱱᱟᱹᱜ ᱵᱚᱸᱜᱟ ᱢᱟᱲᱟᱝ ᱠᱚ ᱛᱮᱸᱜᱮᱱ ᱛᱟᱞᱟᱠ ᱟᱠᱟᱱ ᱛᱟᱦᱮᱸ ᱫᱚ, ᱩᱱᱠᱩ ᱛᱮᱸᱜᱮᱱ ᱛᱟᱞᱟᱠ ᱵᱚᱸᱜᱟ ᱠᱚ ᱛᱟᱦᱮᱱᱟ᱾ ᱫᱚᱥᱟᱨ ᱡᱩᱫᱤ ᱟᱨ ᱢᱤᱫᱴᱟᱝ ᱡᱟᱦᱮᱨ ᱦᱩᱭᱩᱜᱼᱟ, ᱮᱱᱠᱷᱟᱱ ᱫᱚ ᱚᱱᱟ ᱡᱟᱦᱮᱨ ᱫᱚ ᱪᱤᱞᱤ ᱪᱤᱞᱤ ᱵᱚᱸᱜᱟ ᱵᱩᱨᱩ ᱠᱚ ᱨᱟᱠᱟᱵᱼᱟ᱾ ᱢᱮᱱᱠᱷᱟᱱ ᱪᱤᱢᱲᱤ ᱯᱟᱨ ᱨᱮ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱟᱠᱟᱫ ᱠᱚᱣᱟ, ᱪᱤᱢᱲᱤ ᱯᱟᱨ ᱫᱚ ᱚᱠᱚᱭᱟᱜ ᱦᱩᱭᱩᱜᱼᱟ, ᱚᱠᱚᱭ ᱚᱱᱟ ᱫᱚᱭ, ᱚᱠᱚᱭᱟᱜ ᱵᱷᱟᱜᱽ ᱨᱮ ᱯᱟᱲᱟᱜᱼᱟ? ᱢᱮᱱᱠᱷᱟᱱ ᱚᱱᱟ ᱫᱚ ᱦᱟᱸᱰᱮ ᱪᱮ ᱱᱟᱸᱰᱮ ᱚᱱᱠᱟᱱ ᱛᱩᱞ ᱩᱪᱟᱹᱲ ᱞᱮᱠᱟᱱᱟᱜ ᱡᱤᱱᱤᱥ ᱵᱟᱝ ᱠᱟᱱᱟ᱾ ᱵᱷᱚᱸᱡᱽ ᱫᱤᱥᱚᱢ ᱦᱟᱹᱴᱤᱧᱚᱜ ᱠᱟᱱ ᱠᱷᱚᱵᱚᱨ ᱟᱸᱡᱚᱢ ᱠᱟᱛᱮ ᱟᱹᱰᱤ ᱫᱩᱠ ᱜᱮ ᱵᱩᱡᱷᱟᱹᱜ ᱠᱟᱱᱟ᱾ ᱡᱟᱦᱟᱸ ᱠᱷᱟᱹᱛᱤᱨ ᱛᱮ ᱵᱷᱚᱸᱡᱽ ᱫᱤᱥᱚᱢ ᱨᱮᱱ ᱠᱚᱲᱟ ᱠᱚ ᱜᱚᱨᱚᱵᱽ ᱠᱚ ᱟᱹᱭᱠᱟᱹᱣ ᱛᱟᱦᱮᱸᱫ, ᱟᱞᱮ ᱫᱚ ᱡᱚᱛᱚ ᱠᱷᱚᱱ ᱢᱟᱨᱟᱝ ᱟᱨ ᱥᱟᱸᱜᱮ ᱟᱹᱫᱤᱵᱟᱹᱥᱤ ᱫᱤᱥᱚᱢ ᱨᱮ ᱢᱮᱱᱟᱜ ᱞᱮᱭᱟ ᱟᱨ ᱵᱷᱚᱸᱡᱽ ᱫᱤᱥᱚᱢ ᱞᱮᱠᱟᱱ ᱫᱤᱥᱚᱢ ᱨᱮ ᱢᱮᱱᱟᱜ ᱞᱮᱭᱟ᱾ ᱱᱤᱛᱚᱜ ᱳᱰᱤᱥᱟ ᱥᱚᱨᱠᱟᱨᱮ ᱠᱩᱨᱩᱢᱩᱴᱩᱭᱮᱫᱼᱟ ᱡᱮ ᱵᱷᱚᱸᱡᱽ ᱫᱤᱥᱚᱢ ᱦᱟᱹᱴᱤᱧ ᱠᱟᱛᱮ ᱮ ᱵᱟᱨ ᱵᱷᱟᱜᱟ, ᱢᱤᱫᱴᱟᱝ ᱨᱟᱭᱨᱚᱝᱯᱩᱨ ᱡᱤᱞᱟᱹᱭᱟᱭ ᱟᱨ ᱵᱟᱹᱨᱯᱟᱫᱟ ᱡᱤᱞᱟᱹᱭᱟᱭ᱾ ᱱᱚᱣᱟ ᱠᱚ ᱤᱫᱤ ᱠᱟᱛᱮ ᱟᱵᱚ ᱥᱟᱞᱟᱜ ᱜᱟᱯᱟᱞᱢᱟᱨᱟᱣ ᱞᱟᱹᱜᱤᱫ ᱟᱥᱮᱠᱟ ᱢᱩᱬᱩᱫ ᱛᱟᱞᱢᱟ ᱥᱳᱥᱟᱞ ᱢᱤᱰᱤᱭᱟ ᱪᱮᱭᱟᱨᱢᱮᱱ ᱢᱮᱱᱟᱜ ᱠᱤᱱᱟ, ᱩᱱᱠᱤᱱ ᱥᱟᱞᱟᱜ ᱵᱚ ᱨᱚᱯᱚᱲᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱡᱚᱦᱟᱨ ᱜᱮ, ᱟᱹᱞᱤᱧᱟᱜ ᱧᱩᱛᱩᱢ ᱥᱩᱨᱡᱚ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱰᱤᱥᱟ, ᱨᱟᱭᱨᱚᱝᱯᱩᱨ ᱟᱥᱮᱠᱟ ᱥᱳᱥᱟᱞ ᱵᱳᱨᱰ ᱪᱮᱭᱟᱨᱢᱮᱱ, ᱢᱟᱱᱮ ᱥᱟᱶᱛᱟ ᱵᱟᱲᱟ ᱪᱟᱭᱨᱮᱛ᱾ ᱪᱮᱫ ᱵᱤᱱ ᱢᱮᱱᱟ, ᱱᱤᱛᱚᱜ ᱩᱲᱤᱥᱥᱟ ᱥᱚᱨᱠᱟᱨᱮ ᱠᱩᱨᱩᱢᱩᱴᱩ ᱟᱠᱟᱫ ᱵᱷᱚᱸᱡᱽ ᱫᱤᱥᱚᱢ ᱡᱟᱦᱟᱸ ᱱᱟᱦᱟᱜ ᱡᱤᱞᱞᱟ ᱛᱟᱵᱚᱱ ᱛᱟᱦᱮᱸ ᱠᱟᱱᱟ, ᱚᱱᱟᱭ ᱵᱟᱨ ᱵᱷᱟᱜᱟ, ᱨᱟᱭᱨᱚᱝᱯᱩᱨ ᱟᱨ ᱵᱟᱹᱨᱯᱟᱫᱟ, ᱱᱚᱣᱟ ᱤᱫᱤ ᱠᱟᱛᱮ ᱟᱹᱵᱤᱱᱟᱜ ᱪᱮᱫ ᱢᱚᱛᱟᱢᱚᱛ ᱛᱟᱦᱮᱱᱟ? ᱟᱹᱞᱤᱧᱟᱜ ᱢᱚᱛᱟᱢᱚᱛ ᱱᱚᱣᱟ ᱜᱮ ᱡᱮ ᱱᱚᱣᱟ ᱟᱸᱡᱚᱢ ᱠᱟᱛᱮ ᱟᱹᱞᱤᱧ ᱢᱟ ᱟᱹᱰᱤ ᱫᱩᱠ ᱞᱤᱧ ᱵᱩᱡᱷᱟᱹᱣᱮᱫᱼᱟ, ᱟᱹᱰᱤ ᱫᱩᱠ ᱨᱮᱱᱟᱜ ᱠᱟᱛᱷᱟ᱾ ᱱᱚᱣᱟ ᱡᱟᱦᱟᱸ ᱞᱤᱧ ᱞᱟᱹᱭᱮᱜᱼᱟ, ᱢᱤᱫᱴᱟᱝ ᱟᱹᱛᱩ ᱨᱮ ᱵᱟᱨᱭᱟ ᱡᱟᱦᱮᱨ, ᱢᱤᱫᱴᱟᱝ ᱡᱤᱞᱟ ᱨᱮ ᱟᱨ ᱢᱤᱫᱴᱟᱝ ᱡᱤᱞᱟ, ᱢᱟᱱᱮ ᱵᱟᱨᱭᱟ ᱡᱤᱞᱟ ᱞᱮᱠᱟᱱ ᱠᱟᱛᱷᱟ ᱠᱟᱱᱟ᱾ ᱮᱱᱠᱷᱟᱱ ᱫᱚ ᱱᱚᱣᱟ ᱞᱤᱧ ᱢᱮᱱᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱤᱥ ᱦᱩᱫᱤᱥ ᱫᱚ ᱱᱚᱣᱟ ᱠᱟᱱᱟ, ᱢᱤᱫᱴᱟᱝ ᱟᱹᱛᱩ ᱵᱟᱨᱭᱟ ᱟᱹᱛᱩ ᱵᱟᱭ ᱦᱩᱭ ᱦᱚᱪᱚᱭᱟ, ᱢᱤᱫᱴᱟᱝ ᱡᱟᱦᱮᱨ ᱨᱮ ᱟᱨ ᱢᱤᱫᱴᱟᱝ ᱡᱟᱦᱮᱨ ᱵᱟᱭ ᱡᱟᱦᱮᱨᱟ᱾ ᱢᱮᱱᱠᱷᱟᱱ ᱫᱚ ᱢᱤᱫᱴᱟᱝ ᱡᱟᱦᱮᱨ ᱨᱮ ᱡᱟᱦᱟᱸ ᱛᱤᱱᱟᱹᱜ ᱵᱚᱸᱜᱟ ᱢᱟᱲᱟᱝ ᱠᱚ ᱛᱮᱸᱜᱮᱱ ᱛᱟᱞᱟᱠ ᱟᱠᱟᱱ ᱛᱟᱦᱮᱸ ᱫᱚ, ᱩᱱᱠᱩ ᱛᱮᱸᱜᱮᱱ ᱛᱟᱞᱟᱠ ᱵᱚᱸᱜᱟ ᱠᱚ ᱛᱟᱦᱮᱱᱟ᱾ ᱫᱚᱥᱟᱨ ᱡᱩᱫᱤ ᱟᱨ ᱢᱤᱫᱴᱟᱝ ᱡᱟᱦᱮᱨ ᱦᱩᱭᱩᱜᱼᱟ, ᱮᱱᱠᱷᱟᱱ ᱫᱚ ᱚᱱᱟ ᱡᱟᱦᱮᱨ ᱫᱚ ᱪᱤᱞᱤ ᱪᱤᱞᱤ ᱵᱚᱸᱜᱟ ᱵᱩᱨᱩ ᱠᱚ ᱨᱟᱠᱟᱵᱼᱟ᱾ ᱢᱮᱱᱠᱷᱟᱱ ᱪᱤᱢᱲᱤ ᱯᱟᱨ ᱨᱮ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱟᱠᱟᱫ ᱠᱚᱣᱟ, ᱪᱤᱢᱲᱤ ᱯᱟᱨ ᱫᱚ ᱚᱠᱚᱭᱟᱜ ᱦᱩᱭᱩᱜᱼᱟ, ᱚᱠᱚᱭ ᱚᱱᱟ ᱫᱚᱭ, ᱚᱠᱚᱭᱟᱜ ᱵᱷᱟᱜᱽ ᱨᱮ ᱯᱟᱲᱟᱜᱼᱟ? ᱢᱮᱱᱠᱷᱟᱱ ᱚᱱᱟ ᱫᱚ ᱦᱟᱸᱰᱮ ᱪᱮ ᱱᱟᱸᱰᱮ ᱚᱱᱠᱟᱱ ᱛᱩᱞ ᱩᱪᱟᱹᱲ ᱞᱮᱠᱟᱱᱟᱜ ᱡᱤᱱᱤᱥ ᱵᱟᱝ ᱠᱟᱱᱟ᱾ ᱟᱫᱚ ᱱᱚᱣᱟ ᱜᱮᱞᱤᱧ ᱢᱮᱱᱟ, ᱨᱟᱡᱽᱱᱤᱛᱤ ᱠᱚᱣᱟᱜ ᱡᱟᱦᱟᱸ ᱩᱭᱦᱟᱹᱨ ᱛᱟᱠᱚ ᱛᱟᱦᱮᱱ ᱠᱟᱱ ᱛᱟᱦᱮᱸᱫ, ᱢᱮᱱᱟᱜ ᱛᱟᱠᱚᱣᱟ, ᱡᱮ ᱟᱹᱫᱤᱵᱟᱹᱥᱤ ᱠᱚ ᱱᱟᱱᱟ ᱦᱩᱱᱟᱹᱨ ᱮᱢᱟᱱ ᱛᱮᱢᱟᱱ ᱞᱳᱵᱷ ᱞᱟᱞᱚᱪ ᱫᱮᱠᱷᱟᱣ ᱠᱟᱛᱮ ᱩᱱᱠᱩ ᱠᱚᱧ ᱦᱤᱨᱤᱡ ᱯᱟᱹᱥᱤᱨ ᱠᱚᱣᱟ, ᱪᱷᱤᱛᱤ ᱵᱤᱛᱤ ᱠᱚᱣᱟᱹᱧ, ᱟᱠᱚᱣᱟᱜ ᱡᱩᱢᱤᱫᱤᱧ ᱵᱷᱤᱸᱜᱲᱟᱹᱣ ᱛᱟᱠᱚᱣᱟ᱾ ᱮᱱᱠᱷᱟᱱ ᱫᱚ ᱟᱠᱚᱣᱟᱜ ᱩᱭᱦᱟᱹᱨ ᱛᱟᱠᱚ ᱱᱚᱣᱟ ᱠᱟᱱᱟ, ᱟᱠᱚᱣᱟᱜ ᱞᱮᱠᱟᱱᱟᱜ ᱫᱤᱥᱚᱢ ᱠᱚ ᱵᱮᱱᱟᱣᱟ, ᱦᱤᱱᱫᱩ ᱨᱟᱥᱴᱨᱚ ᱠᱚ ᱵᱮᱱᱟᱣᱟ ᱢᱮᱱᱛᱮ ᱱᱟᱦᱟᱜ ᱟᱹᱰᱤ ᱥᱟᱹᱨᱤ ᱠᱟᱛᱷᱟ ᱜᱮ ᱚᱱᱟ ᱞᱮᱠᱟᱱᱟᱜ ᱧᱮᱞᱚᱜ ᱠᱟᱱᱟ᱾ ᱟᱨ ᱚᱱᱟ ᱤᱫᱤ ᱠᱟᱛᱮ ᱜᱮ ᱱᱟᱦᱟᱜ ᱟᱵᱚ ᱫᱚ ᱦᱟᱱᱟ ᱱᱟᱣᱟ ᱦᱟᱱᱛᱮ ᱵᱚᱞ ᱪᱷᱚᱞᱮᱫ ᱵᱚᱱᱟ ᱠᱚ ᱟᱨ ᱦᱟᱱᱟ ᱱᱟᱣᱟ ᱢᱮᱱ ᱠᱟᱛᱮ ᱱᱟᱦᱟᱜ ᱟᱵᱚ ᱠᱚ ᱦᱤᱨᱤᱡ ᱯᱟᱹᱥᱤᱨ ᱵᱚᱱ ᱞᱟᱹᱜᱤᱫ ᱛᱮ᱾ ᱟᱫᱚ ᱱᱚᱣᱟ ᱜᱮᱞᱤᱧ ᱢᱮᱱᱟ, ᱱᱚᱣᱟ ᱢᱤᱰᱤᱭᱟ ᱢᱟᱫᱽᱫᱷᱚᱢ ᱛᱮ ᱱᱚᱣᱟ ᱜᱮᱞᱤᱧ ᱥᱚᱪᱮᱛᱚᱱ ᱯᱮᱭᱟ, ᱢᱟᱹᱡᱷᱤ ᱠᱚ, ᱱᱟᱭᱠᱮ ᱠᱚ, ᱢᱤᱫᱴᱟᱝ ᱟᱹᱛᱩ ᱨᱮ ᱵᱟᱨᱭᱟ ᱢᱟᱹᱡᱷᱤ ᱵᱟᱹᱠᱤᱱ ᱦᱩᱭ ᱫᱟᱲᱮᱭᱟᱜᱼᱟ, ᱢᱤᱫᱴᱟᱝ ᱟᱹᱛᱩ ᱨᱮ ᱵᱟᱨᱭᱟ ᱱᱟᱭᱠᱮ ᱵᱟᱹᱠᱤᱱ ᱦᱩᱭ ᱫᱟᱲᱮᱭᱟᱜᱼᱟ, ᱢᱤᱫᱴᱟᱝ ᱡᱤᱞᱟ ᱠᱷᱚᱱᱟᱜ ᱵᱟᱨᱭᱟ ᱡᱤᱞᱟ ᱵᱟᱝ ᱦᱩᱭ ᱫᱟᱲᱮᱭᱟᱜᱼᱟ᱾ ᱟᱨ ᱱᱚᱣᱟ ᱵᱷᱚᱸᱡᱽ ᱡᱟᱦᱟᱸ ᱞᱮᱠᱟᱱ ᱥᱚᱱᱟ ᱞᱮᱠᱟᱱᱟᱜ ᱱᱚᱣᱟ ᱵᱷᱚᱸᱡᱽ ᱫᱤᱥᱚᱢ ᱛᱟᱦᱮᱸ ᱠᱟᱱ ᱛᱟᱦᱮᱸ ᱫᱚ, ᱱᱚᱣᱟ ᱞᱮᱠᱟᱱᱟᱜ ᱨᱮ ᱮᱢᱟᱱ ᱡᱟᱹᱛ ᱠᱚ, ᱥᱚᱨᱠᱟᱨ, ᱨᱟᱡᱽᱱᱤᱛᱤ ᱠᱚ ᱱᱚᱰᱮ ᱟᱵᱚᱣᱟᱜ ᱡᱚᱢ ᱫᱟᱠᱟ ᱨᱮ, ᱟᱵᱚᱣᱟᱜ, ᱪᱮᱫ ᱞᱤᱧ ᱢᱮᱱᱟ, ᱱᱚᱣᱟ ᱯᱚᱵᱤᱛᱨᱚ ᱡᱟᱭᱜᱟ ᱨᱮ ᱫᱷᱩᱲᱤ ᱮᱨ ᱥᱟᱱᱟᱭᱮᱫ ᱠᱚᱣᱟ᱾ ᱚᱱᱟ ᱞᱮᱠᱟᱱᱟᱜ ᱡᱮᱢᱚᱱ ᱢᱟ ᱵᱷᱚᱸᱡᱽ ᱨᱮᱱ ᱡᱟᱦᱟᱸ ᱛᱤᱱᱟᱹᱜ ᱜᱮ ᱟᱹᱫᱤᱢ ᱠᱚ ᱢᱮᱱᱟᱜ ᱟᱠᱟᱫ ᱵᱚᱱᱟ, ᱟᱨ ᱵᱟᱝ ᱵᱷᱚᱸᱡᱽ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱡᱚᱛᱚ ᱦᱚᱲ ᱛᱮ ᱱᱚᱣᱟ ᱜᱮᱵᱚᱱ ᱫᱟᱹᱵᱤᱭᱟ, ᱟᱴᱠᱟᱣ ᱟᱵᱚᱱ᱾ ᱟᱨ ᱦᱤᱡᱩᱜ ᱠᱟᱱ ᱫᱤᱱ ᱨᱮ ᱟᱹᱞᱤᱧ ᱱᱚᱣᱟ ᱞᱤᱧ ᱱᱮᱦᱚᱨ ᱯᱮᱭᱟ, ᱡᱮᱢᱚᱱ ᱡᱟᱦᱟᱸ ᱞᱮᱠᱟᱱᱟᱜ ᱠᱚ ᱩᱭᱦᱟᱹᱨ ᱟᱠᱟᱫᱼᱟ, ᱚᱱᱟ ᱩᱭᱦᱟᱹᱨ ᱨᱟᱹᱯᱩᱫ ᱞᱟᱹᱜᱤᱫ ᱠᱷᱟᱱ ᱫᱚ ᱟᱵᱚ ᱟᱹᱰᱤ ᱛᱮᱫ ᱜᱮ ᱛᱤᱸᱜᱩ ᱫᱟᱨᱟᱢ ᱦᱩᱭ ᱟᱵᱚᱱᱟ, ᱟᱹᱰᱤ ᱛᱮᱫ ᱜᱮ ᱠᱮᱴᱮᱡ ᱦᱩᱭ ᱟᱵᱚᱱᱟ᱾ ᱟᱨ ᱱᱚᱣᱟ ᱜᱮᱞᱤᱧ ᱱᱮᱦᱚᱨᱟ, ᱡᱚᱛᱚ ᱦᱚᱲ ᱢᱟ ᱱᱚᱣᱟ ᱞᱮᱠᱟᱱᱟᱜ ᱢᱩᱦᱤᱢ ᱥᱟᱦᱟᱭ ᱞᱟᱹᱜᱤᱫ, ᱴᱮᱠᱟᱣ ᱫᱟᱨᱟᱢ ᱞᱟᱹᱜᱤᱫ ᱠᱷᱟᱱ ᱫᱚ ᱟᱵᱚᱣᱟᱜ ᱟᱜᱼᱥᱟᱨ, ᱦᱟᱹᱛᱭᱟᱹᱨ, ᱠᱷᱟᱸᱰᱟ ᱠᱟᱹᱯᱤ ᱟᱵᱚ ᱚᱰᱚᱠ ᱛᱮ ᱦᱩᱭ ᱟᱵᱚᱱᱟ, ᱥᱟᱯᱲᱟᱣ ᱛᱮ ᱦᱩᱭ ᱟᱵᱚᱱᱟ᱾ ᱟᱨ ᱚᱱᱟ ᱞᱮᱠᱟᱱᱟᱜ ᱠᱟᱛᱮ ᱟᱵᱚ ᱡᱮᱢᱚᱱ ᱵᱷᱚᱸᱡᱽ ᱫᱤᱥᱚᱢ ᱟᱵᱚᱣᱟᱜ ᱱᱚᱣᱟ ᱜᱮᱞᱤᱧ ᱢᱮᱱᱟ, ᱡᱟᱦᱮᱨ ᱟᱭᱳ ᱡᱮᱢᱚᱱ ᱵᱚᱱ ᱫᱩᱜ ᱫᱚᱦᱚᱭᱟ ᱟᱨ ᱵᱚᱱ ᱵᱟᱧᱪᱟᱣᱟ ᱢᱮᱱᱛᱮ ᱟᱯᱮ ᱠᱚᱴᱷᱮᱱ ᱡᱚᱛᱚ ᱞᱤᱧ ᱱᱮᱦᱚᱨ ᱯᱮᱭᱟ ᱞᱤᱧ᱾ ᱵᱷᱟᱨᱚᱛ ᱫᱤᱥᱚᱢ ᱡᱮᱛᱮ ᱵᱮᱲᱮ ᱯᱷᱩᱨᱜᱟᱹᱞ ᱮᱱᱟ, ᱩᱱ ᱡᱚᱦᱚᱜ ᱩᱲᱤᱥᱥᱟ ᱫᱚ ᱨᱟᱡᱽ ᱢᱮᱱᱛᱮ ᱦᱚᱸ ᱪᱮ ᱢᱤᱫᱴᱟᱝ ᱩᱛᱠᱚᱲ ᱯᱨᱚᱫᱮᱥ ᱢᱮᱱᱛᱮ ᱦᱚᱸ ᱪᱮᱫ ᱦᱚᱸ ᱧᱩᱛᱩᱢ ᱵᱟᱝ ᱛᱟᱦᱮᱸ ᱠᱟᱱᱟ᱾ ᱱᱚᱣᱟ ᱫᱚ ᱵᱚᱝᱜᱚ ᱯᱨᱚᱫᱮᱥ ᱵᱟᱝᱢᱟ ᱵᱮᱝᱜᱚᱞ ᱥᱟᱞᱟᱜ ᱢᱮᱥᱟ ᱠᱟᱛᱮ ᱛᱟᱦᱮᱸ ᱠᱟᱱᱟ᱾ ᱥᱚᱛᱚᱱᱛᱨᱚ ᱵᱷᱟᱵᱮ ᱢᱚᱭᱩᱨᱵᱷᱚᱸᱡᱽ ᱫᱚ ᱢᱤᱫᱴᱟᱝ ᱨᱟᱡᱽ ᱟᱨ ᱟᱡᱟᱜ ᱥᱚᱨᱠᱟᱨ ᱵᱷᱤᱱᱟᱹ ᱛᱮ ᱪᱟᱹᱞᱩᱭ ᱛᱟᱦᱮᱸᱱ, ᱢᱚᱱᱛᱨᱤ ᱦᱚᱸᱠᱚ ᱛᱟᱦᱮᱸ ᱠᱟᱱᱟ᱾ ᱩᱱ ᱡᱚᱦᱚᱜ ᱥᱣᱟᱫᱷᱤᱱ ᱛᱟᱭᱚᱢ ᱵᱚᱲᱦᱮ ᱩᱲᱤᱥᱥᱟ ᱥᱟᱞᱟᱜ ᱱᱩᱭ ᱠᱚ ᱢᱮᱥᱟ ᱠᱮᱫᱮᱭᱟ ᱟᱨ ᱩᱱ ᱡᱚᱦᱚᱜ ᱢᱟᱨᱡᱟᱨ ᱮᱜᱽᱨᱤᱢᱮᱱᱴ ᱥᱤᱜᱽᱱᱮᱪᱟᱨ ᱮᱱᱟ᱾ ᱟᱨ ᱚᱱᱟ ᱥᱤᱜᱽᱱᱮᱪᱟᱨ ᱨᱮᱜᱮ ᱱᱚᱣᱟ ᱡᱤᱞᱟ ᱫᱚ ᱱᱚᱝᱠᱟ ᱜᱮ ᱛᱟᱦᱮᱱ ᱢᱟ, ᱱᱩᱱ ᱢᱟᱨᱟᱝ ᱜᱮ ᱛᱟᱦᱮᱱ ᱢᱟ, ᱛᱤᱥ ᱦᱚᱸ ᱵᱟᱝ ᱵᱷᱟᱜᱚᱜ ᱢᱟ ᱢᱮᱱᱛᱮ ᱱᱚᱝᱠᱟ ᱢᱤᱫᱴᱟᱝ ᱮᱜᱽᱨᱤᱢᱮᱱᱴ ᱦᱚᱸ ᱛᱟᱦᱮᱸ ᱠᱟᱱᱟ᱾ ᱟᱨ ᱢᱚᱭᱩᱨᱵᱷᱚᱸᱡᱟᱜ ᱴᱟᱠᱟ ᱯᱩᱭᱥᱟᱹ ᱛᱮᱜᱮ ᱩᱲᱤᱥᱥᱟ ᱛᱮᱦᱮᱧ ᱜᱚᱴᱷᱚᱱ ᱟᱠᱟᱱᱟ᱾ ᱢᱮᱱᱠᱷᱟᱱ ᱚᱱᱟ ᱢᱟᱨᱡᱟᱨ ᱮᱜᱽᱨᱤᱢᱮᱱᱴ ᱱᱤᱛᱚᱜᱤᱡ ᱥᱚᱨᱠᱟᱨ ᱵᱟᱝ ᱟᱸᱡᱚᱢ ᱠᱟᱛᱮ ᱡᱤᱞᱟ ᱪᱮ ᱟᱵᱚ ᱵᱷᱚᱸᱡᱽ ᱫᱤᱥᱚᱢ ᱦᱟᱹᱴᱤᱧ ᱞᱟᱹᱜᱤᱫ ᱮ ᱠᱩᱨᱩᱢᱩᱴᱩᱭᱟ᱾ ᱪᱮᱫ ᱵᱤᱱ ᱢᱮᱱᱟ ᱚᱱᱟ ᱤᱫᱤ ᱠᱟᱛᱮ? ᱟᱹᱞᱤᱧ ᱢᱟ ᱱᱚᱣᱟ ᱞᱤᱧ ᱢᱮᱱᱟ, ᱵᱷᱚᱸᱡᱽ ᱫᱤᱥᱚᱢ ᱨᱮ ᱡᱟᱦᱟᱸ ᱵᱤᱱ ᱞᱟᱹᱭ ᱠᱮᱜᱼᱟ, ᱵᱷᱚᱸᱡᱽ ᱫᱤᱥᱚᱢ ᱛᱮ ᱢᱤᱫᱴᱤᱡ ᱩᱲᱤᱥᱥᱟ ᱜᱮ ᱜᱚᱴᱷᱚᱱ ᱟᱠᱟᱱᱟ᱾ ᱵᱷᱚᱸᱡᱽ ᱫᱤᱥᱚᱢ ᱨᱮᱱᱟᱜ ᱫᱷᱚᱱ ᱥᱚᱢᱯᱚᱛᱤ ᱧᱮᱞ ᱠᱟᱛᱮ ᱜᱮ ᱱᱟᱜ ᱥᱚᱨᱠᱟᱨ ᱫᱚ ᱞᱚᱵᱽ ᱞᱟᱞᱚᱪ ᱵᱟᱭ ᱥᱟᱦᱟᱣ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱜᱮ ᱱᱟᱜ ᱩᱱᱤ ᱫᱚ ᱦᱟᱹᱴᱤᱧ ᱥᱟᱱᱟᱭ ᱠᱟᱱᱟ᱾ ᱟᱨ ᱚᱱᱟ ᱜᱮ ᱱᱟᱦᱟᱜ ᱞᱤᱧ ᱢᱮᱱᱮᱜᱼᱟ, ᱦᱟᱹᱴᱤᱧ ᱞᱮᱠᱷᱟᱱ ᱟᱵᱚ ᱠᱚ ᱪᱷᱤᱛᱤ ᱵᱤᱛᱤ ᱵᱚᱱᱟ, ᱪᱷᱤᱛᱤ ᱵᱤᱛᱤ ᱞᱮᱱᱠᱷᱟᱱ ᱜᱮ ᱱᱟᱦᱟᱜ ᱟᱡ ᱡᱟᱦᱟᱸ ᱞᱮᱠᱟ ᱮᱴᱟᱜ ᱨᱟᱥᱴᱨᱚ ᱢᱤᱫᱴᱤᱡ ᱵᱮᱱᱟᱣ ᱥᱟᱱᱟᱭ ᱠᱟᱱᱟ, ᱦᱤᱱᱫᱩ ᱨᱟᱥᱴᱨᱚ ᱵᱮᱱᱟᱣ ᱥᱟᱱᱟᱭ ᱠᱟᱱᱟ, ᱟᱹᱫᱤᱵᱟᱹᱥᱤ ᱠᱚ ᱞᱟᱜᱟ ᱥᱟᱦᱟ ᱠᱟᱛᱮ᱾ ᱟᱵᱚ ᱡᱚᱠᱷᱚᱱᱟᱜ ᱩᱱᱟᱹᱜ ᱥᱟᱸᱜᱮ ᱢᱮᱱᱟᱜ ᱟᱠᱟᱫ ᱵᱚᱱᱟ, ᱟᱵᱚ ᱡᱩᱫᱤ ᱵᱟᱝ ᱵᱚᱱ ᱴᱮᱠᱟᱣ ᱫᱟᱨᱟᱢᱟ, ᱮᱱᱠᱷᱟᱱ ᱫᱚ ᱟᱠᱚᱣᱟᱜ ᱜᱚᱲᱚ ᱨᱮᱵᱚᱱ ᱛᱟᱦᱮᱱᱟ, ᱟᱠᱚ ᱠᱚᱢ ᱦᱚᱲ ᱵᱚᱱ ᱜᱚᱲᱚ ᱟᱠᱚᱣᱟ ᱢᱮᱱᱛᱮ ᱟᱹᱞᱤᱧ ᱞᱤᱧ ᱢᱮᱱᱟ᱾ ᱟᱨ ᱚᱱᱟ ᱦᱟᱱᱛᱮ ᱞᱮᱛᱟᱲ ᱟᱠᱟ ᱜᱮ ᱟᱹᱞᱤᱧ ᱫᱚ ᱱᱚᱣᱟ ᱜᱮᱞᱤᱧ ᱢᱮᱱᱟ, ᱡᱮᱢᱚᱱ ᱢᱚᱭᱩᱨᱵᱷᱚᱸᱡᱽ ᱫᱚ ᱢᱚᱭᱩᱨᱵᱷᱚᱸᱡᱽ ᱜᱮ ᱢᱤᱫᱴᱤᱡ ᱯᱚᱱᱚᱛ ᱜᱮ, ᱫᱤᱥᱚᱢ ᱜᱮ ᱛᱟᱦᱮᱸ ᱦᱚᱪᱚᱣᱟᱱ, ᱟᱨ ᱚᱱᱟ ᱫᱤᱥᱚᱢ ᱜᱮᱵᱚᱱ ᱛᱟᱦᱮᱱᱟ ᱢᱮᱱᱛᱮ ᱟᱹᱞᱤᱧ ᱡᱚᱛᱚ ᱦᱚᱲ ᱴᱷᱮᱱ ᱞᱤᱧ ᱱᱮᱦᱚᱨ ᱯᱮᱭᱟ᱾ ᱪᱮᱫ ᱩᱫᱽᱫᱮᱥᱥᱚ ᱛᱟᱠᱚ ᱥᱚᱨᱠᱟᱨᱟᱜ? ᱟᱹᱫᱤᱵᱟᱹᱥᱤ ᱠᱚ ᱵᱷᱟᱜᱽ ᱵᱚᱱᱟ, ᱟᱵᱚᱣᱟᱜ ᱥᱚᱝᱠᱷᱭᱟ ᱠᱚᱢᱚᱜᱼᱟ, ᱟᱠᱚᱨᱮᱱ ᱯᱨᱚᱛᱤᱱᱤᱫᱷᱤ ᱠᱚ ᱰᱷᱮᱨᱚᱜᱼᱟ, ᱟᱵᱚ ᱡᱟᱦᱟᱸ ᱛᱤᱱᱟᱹᱜ ᱯᱨᱚᱛᱤᱱᱤᱫᱷᱤ ᱟᱵᱚᱨᱮᱱ ᱦᱚᱲᱟᱜ ᱟᱣᱟᱡᱽ, ᱟᱹᱫᱤᱵᱟᱹᱥᱤ ᱦᱚᱲᱟᱜ ᱟᱣᱟᱡᱽ ᱵᱤᱫᱷᱟᱱ ᱥᱚᱵᱷᱟ ᱪᱮ ᱯᱟᱨᱞᱟᱢᱮᱱᱴ ᱨᱮ ᱨᱟᱠᱟᱵ ᱠᱟᱱᱟ, ᱚᱱᱟ ᱠᱚ ᱠᱚᱢᱟ, ᱪᱮ ᱟᱨ ᱪᱮᱫ ᱩᱫᱽᱫᱮᱥᱥᱚ ᱛᱟᱦᱮᱱ ᱠᱟᱱᱟ ᱱᱚᱣᱟ ᱡᱟᱦᱟᱸ ᱟᱠᱚᱣᱟᱜ ᱩᱫᱽᱫᱮᱥᱥᱚ ᱫᱚ ᱱᱚᱣᱟ ᱜᱮ ᱛᱟᱦᱮᱱ ᱠᱟᱱ ᱛᱟᱠᱚᱣᱟ᱾ ᱟᱹᱞᱤᱧ ᱫᱚ ᱱᱚᱣᱟ ᱜᱮᱞᱤᱧ ᱢᱮᱱᱟ, ᱟᱠᱚᱣᱟᱜ ᱩᱫᱽᱫᱮᱥᱥᱚ ᱫᱚ ᱱᱚᱣᱟ ᱠᱟᱱᱟ ᱡᱮ ᱱᱩᱠᱩ ᱡᱩᱫᱤ ᱪᱷᱤᱛᱤ ᱵᱤᱛᱤ ᱠᱚᱣᱟ, ᱱᱤᱭᱟᱹ ᱠᱚ, ᱟᱵᱚ ᱵᱚᱱ ᱢᱮᱱᱟ ᱡᱟᱦᱟᱸ ᱞᱮᱠᱟ ᱥᱤᱰᱩᱞ ᱛᱟᱦᱮᱸ ᱠᱟᱱ ᱛᱟᱦᱮᱸ ᱫᱚ, ᱟᱹᱫᱤᱵᱟᱹᱥᱤ ᱠᱚᱣᱟᱜ ᱢᱤᱫᱴᱤᱡ ᱨᱤᱡᱟᱨᱵᱷ ᱛᱟᱦᱮᱸ ᱠᱟᱱ ᱛᱟᱦᱮᱸ ᱫᱚ, ᱚᱱᱟ ᱨᱤᱡᱟᱨᱵᱷ ᱠᱷᱚᱱ ᱦᱚᱸᱠᱚ ᱥᱟᱦᱟ ᱵᱚᱱᱟ ᱢᱮᱱᱛᱮ ᱟᱹᱞᱤᱧ ᱫᱚ ᱟᱹᱰᱤ ᱥᱟᱹᱨᱤ ᱯᱟᱹᱛᱭᱟᱹᱣ ᱜᱮ᱾ ᱱᱤᱛᱚᱜ ᱧᱮᱞ ᱧᱮᱞ ᱛᱮᱜᱮ ᱟᱵᱚ ᱢᱚᱭᱩᱨᱵᱷᱚᱸᱡᱽ ᱨᱮ 10ᱴᱤ ᱱᱤᱨᱵᱟᱪᱚᱱ ᱢᱚᱱᱰᱚᱞᱤ ᱛᱟᱦᱮᱸ ᱠᱟᱱ ᱛᱟᱦᱮᱸ ᱫᱚ, 10ᱴᱤ ᱱᱤᱨᱵᱟᱪᱚᱱ ᱢᱚᱱᱰᱚᱞᱤ ᱠᱷᱚᱱᱟᱜ ᱱᱚᱴᱤ ᱢᱚᱱᱰᱚᱞᱤ ᱠᱮᱫ ᱠᱚ᱾ ᱚᱱᱟ ᱫᱚ ᱦᱟᱱᱛᱮ ᱱᱟᱛᱮ ᱴᱷᱮᱞᱟ ᱯᱮᱞᱟ ᱠᱟᱛᱮ ᱢᱤᱫᱴᱤᱡ ᱚᱸᱰᱮ ᱡᱮᱱᱟᱨᱮᱞ ᱠᱚ ᱥᱟᱢᱵᱟᱣ ᱠᱟᱫᱟ᱾ ᱟᱫᱚ ᱚᱱᱟ ᱞᱮᱠᱟ ᱦᱤᱥᱟᱹᱵ ᱟᱱᱛᱮ ᱱᱚᱣᱟ ᱡᱚᱠᱷᱚᱱ ᱠᱚ ᱵᱟᱨᱭᱟ ᱡᱤᱞᱟᱹᱭᱟ, ᱮᱱᱠᱷᱟᱱ ᱫᱚ ᱚᱱᱟ ᱞᱮᱠᱟᱱᱟᱜ ᱨᱩᱯᱨᱮᱠᱷᱟ ᱜᱮ ᱱᱟᱦᱟᱜ ᱟᱹᱞᱤᱧ ᱫᱚᱞᱤᱧ ᱧᱟᱢᱮᱜᱼᱟ᱾ ᱟᱨ ᱚᱱᱟ ᱞᱮᱠᱟ ᱜᱮ ᱚᱱᱮ ᱟᱵᱚᱱᱟᱜ ᱱᱚᱰᱮ ᱨᱤᱡᱟᱨᱵᱷ ᱠᱳᱴᱟ ᱡᱟᱦᱟᱸ ᱛᱟᱦᱮᱱ ᱠᱟᱱᱟ, ᱮᱥᱴᱤ ᱠᱳᱴᱟ ᱡᱟᱦᱟᱸ ᱛᱟᱦᱮᱱ ᱠᱟᱱ ᱛᱟᱵᱚᱱᱟ, ᱚᱱᱟ ᱨᱤᱡᱟᱨᱵᱷ ᱠᱳᱴᱟ ᱦᱚᱸ ᱠᱚ ᱩᱴᱷᱟᱹᱣ ᱵᱚᱱᱟ, ᱨᱮᱡ ᱵᱚᱱᱟ ᱠᱚ ᱢᱮᱱᱛᱮ ᱟᱹᱰᱤ ᱥᱟᱹᱨᱤ ᱯᱟᱹᱛᱭᱟᱹᱣ ᱜᱮ ᱛᱟᱹᱞᱤᱧ᱾ ᱟᱪᱪᱷᱟ, ᱟᱹᱵᱤᱱ ᱢᱟ ᱱᱟᱦᱟᱜ ᱨᱟᱡᱽᱟᱹᱨᱤ ᱦᱚᱲ ᱵᱤᱱ ᱵᱟᱝ ᱠᱟᱱᱟ, ᱥᱳᱥᱤᱭᱟᱞ ᱦᱚᱲ ᱠᱟᱱᱟ ᱵᱤᱱ, ᱠᱤᱱᱛᱩ ᱡᱟᱦᱟᱸᱭ ᱠᱚᱠᱚ ᱠᱩᱠᱢᱩ ᱟᱠᱟᱫᱼᱟ ᱟᱜᱟᱢ ᱫᱤᱱ ᱨᱮ ᱤᱧ ᱢᱤᱫᱴᱟᱝ ᱮᱢᱮᱞᱮᱧ ᱵᱮᱱᱟᱜᱼᱟ, ᱪᱮ ᱮᱢᱯᱤᱧ ᱵᱮᱱᱟᱜᱼᱟ, ᱢᱚᱱᱛᱨᱤᱧ ᱵᱮᱱᱟᱜᱼᱟ, ᱨᱟᱡᱽᱱᱤᱛᱤ ᱠᱚ ᱪᱷᱩᱴᱟᱹᱣ ᱟᱠᱟᱱᱟ᱾ ᱱᱚᱜᱼᱚᱭ ᱢᱤᱫ ᱦᱟᱴ ᱜᱟᱱ ᱦᱩᱭᱱᱟ, ᱱᱚᱣᱟ ᱤᱫᱤ ᱠᱟᱛᱮ ᱪᱚᱨᱪᱟ ᱪᱟᱞᱟᱜ ᱠᱟᱱᱟ ᱡᱮ ᱵᱷᱚᱸᱡᱽ ᱫᱤᱥᱚᱢ ᱦᱟᱹᱴᱤᱧᱚᱜᱼᱟ᱾ ᱩᱱᱠᱩ ᱵᱤᱵᱷᱤᱱᱱᱚ ᱫᱚᱞ ᱨᱮ ᱢᱮᱱᱟᱜ ᱠᱚᱣᱟ, ᱩᱱᱠᱩ ᱱᱤᱛ ᱫᱷᱟᱹᱨᱤᱡ ᱪᱮᱫ ᱪᱤᱠᱟ ᱢᱩᱸᱦ ᱵᱟᱠᱚ ᱠᱷᱩᱞᱟᱹᱣᱮᱫᱼᱟ? ᱦᱚᱭᱛᱳ ᱥᱟᱥᱚᱠ ᱫᱚᱞ ᱨᱮᱱ ᱫᱚ ᱵᱚᱛᱚᱨ ᱛᱟᱦᱮᱱᱟ, ᱱᱮᱠᱥᱴ ᱴᱟᱭᱤᱢ ᱴᱤᱠᱚᱴ ᱵᱟᱹᱧ ᱧᱟᱢᱟ, ᱵᱟᱝᱠᱷᱟᱱ ᱫᱚ ᱢᱚᱱᱛᱨᱤ ᱯᱚᱫ, ᱡᱟᱦᱟᱸᱭ ᱮᱢᱮᱞᱮ ᱨᱮᱠᱚ ᱫᱩᱲᱩᱵ ᱟᱠᱟᱱᱟ, ᱢᱚᱱᱛᱨᱤ ᱯᱚᱫ ᱵᱟᱹᱧ ᱧᱟᱢᱟ᱾ ᱵᱤᱨᱳᱫᱷᱤ ᱛᱚ ᱢᱮᱱᱟᱜ ᱠᱚᱣᱟ ᱟᱭᱢᱟ ᱜᱟᱱ, ᱩᱱᱠᱩ ᱪᱮᱫ ᱪᱤᱠᱟ ᱢᱩᱸᱦ ᱱᱤᱛ ᱫᱷᱟᱹᱨᱤᱡ ᱟᱹᱣᱨᱤ ᱠᱚ ᱯᱷᱤᱴᱟᱹᱣᱟ? ᱠᱤᱱᱛᱩ ᱢᱚᱭᱩᱨᱵᱷᱚᱸᱡᱽ ᱨᱤᱱᱤᱡ ᱢᱚᱦᱟᱨᱟᱡᱟ ᱯᱷᱤᱴᱟᱹᱣ ᱦᱩᱭ ᱠᱮᱜᱼᱟ ᱡᱮ ᱵᱷᱚᱸᱡᱽ ᱫᱤᱥᱚᱢ ᱵᱟᱹᱧ ᱦᱟᱹᱴᱤᱧ ᱦᱚᱪᱚᱭᱟ᱾ ᱟᱹᱞᱤᱧ ᱫᱚ ᱱᱚᱣᱟ ᱜᱮᱞᱤᱧ ᱞᱟᱹᱭᱟ, ᱟᱵᱚᱨᱮᱱ ᱨᱟᱡᱽᱱᱮᱛᱟ ᱠᱚ ᱱᱩᱱᱟᱹᱜ ᱠᱷᱟᱴᱚ ᱩᱭᱦᱟᱹᱨ ᱛᱟᱠᱚ ᱢᱮᱱᱟᱜᱼᱟ, ᱤᱧ ᱢᱤᱫᱴᱤᱡ ᱟᱹᱥᱩᱞ ᱥᱮᱛᱟ ᱞᱮᱠᱟᱧ ᱛᱟᱦᱮᱸ ᱠᱟᱱᱟ, ᱟᱹᱥᱩᱞ ᱥᱮᱛᱟ ᱫᱤᱱ ᱜᱤᱧ ᱛᱟᱦᱮᱱᱟ, ᱚᱱᱠᱟᱱᱟᱜ ᱠᱟᱛᱷᱟ ᱫᱚ ᱱᱟᱜ ᱵᱟᱝ ᱠᱟᱱᱟ᱾ ᱢᱮᱱᱠᱷᱟᱱ ᱫᱚ ᱱᱚᱣᱟ ᱞᱤᱧ ᱞᱟᱹᱭᱟ, ᱡᱩᱫᱤ ᱱᱚᱣᱟ ᱞᱮᱠᱟᱱᱟᱜ ᱪᱚᱠᱨᱟᱱᱛᱚ ᱦᱤᱡᱩᱜ ᱠᱟᱱᱟ, ᱱᱚᱣᱟ ᱞᱮᱠᱟᱱᱟᱜ ᱪᱚᱠᱨᱟᱱᱛᱚ ᱪᱟᱞᱟᱜ ᱠᱟᱱᱟ, ᱡᱟᱦᱟᱸ ᱞᱮᱠᱟᱱᱟᱜ ᱞᱤᱧ ᱞᱟᱹᱭ ᱠᱮᱜᱼᱟ, 10ᱴᱤ ᱱᱤᱨᱵᱟᱪᱚᱱ ᱢᱚᱱᱰᱚᱞᱤ ᱠᱷᱚᱱᱟᱜ ᱱᱚᱴᱤ ᱱᱤᱨᱵᱟᱪᱚᱱ ᱢᱚᱱᱰᱚᱞᱤ ᱠᱮᱜᱼᱟ ᱠᱚ᱾ ᱚᱠᱚᱭ MLA ᱦᱚᱸ ᱵᱟᱠᱚ ᱢᱮᱱ ᱞᱮᱜᱼᱟ, ᱚᱠᱚᱭ MP ᱦᱚᱸ ᱵᱟᱠᱚ ᱢᱮᱱ ᱞᱮᱜᱼᱟ᱾ ᱚᱠᱚᱭᱟᱜ ᱞᱟᱵᱷ ᱦᱩᱭᱮᱱ ᱛᱟᱠᱚᱣᱟ? ᱱᱚᱣᱟ ᱞᱤᱧ ᱞᱟᱹᱭᱟ ᱡᱮ ᱱᱤᱛᱚᱜ ᱡᱚᱠᱷᱚᱱ ᱵᱟᱨᱭᱟ ᱡᱤᱞᱟ ᱦᱩᱭᱩᱜᱼᱟ, ᱤᱧ MP ᱟᱹᱧ ᱪᱮ MLA ᱟᱹᱧ, ᱟᱹᱵᱤᱱᱟᱜ ᱠᱩᱠᱞᱤ ᱦᱤᱥᱟᱹᱵ ᱛᱮ ᱱᱚᱣᱟ ᱞᱤᱧ ᱞᱟᱹᱭᱟ, ᱱᱚᱣᱟ ᱡᱩᱫᱤ ᱡᱤᱞᱟ ᱦᱟᱹᱴᱤᱧ ᱮᱱᱟ, ᱱᱚᱣᱟ ᱨᱮᱱᱟᱜ ᱞᱟᱵᱷ ᱠᱚ ᱤᱫᱤᱭᱟ, ᱧᱟᱢᱟ ᱠᱚ᱾ ᱟᱹᱞᱤᱧ ᱫᱚ ᱟᱵᱚᱨᱤᱱ ᱱᱮᱛᱟ ᱠᱚ ᱡᱟᱦᱟᱸ ᱢᱮᱱᱟᱜ ᱟᱠᱟᱫ ᱠᱚᱣᱟ, ᱱᱚᱣᱟ ᱠᱚᱨᱮ ᱫᱚ ᱱᱟᱦᱟᱜ ᱟᱹᱰᱤ ᱩᱭᱦᱟᱹᱨ ᱛᱟᱠᱚ ᱟᱹᱰᱤ ᱠᱷᱟᱴᱚ ᱜᱮᱭᱟ, ᱟᱨ ᱚᱱᱠᱟᱱᱟᱜ ᱩᱭᱦᱟᱹᱨ ᱨᱮᱫᱚ ᱵᱟᱝᱠᱚ ᱥᱮᱴᱮᱨ ᱫᱟᱲᱮᱭᱟᱜᱼᱟ᱾ ᱩᱱᱠᱩ ᱱᱚᱣᱟ ᱨᱮᱱᱟᱜ ᱞᱟᱵᱷ ᱠᱚ ᱤᱫᱤᱭᱟ, ᱧᱟᱢᱟ ᱠᱚ ᱢᱮᱱᱛᱮ ᱫᱚ ᱚᱱᱟ ᱫᱚ ᱵᱟᱹᱪᱩᱜ ᱟᱱ ᱛᱟᱠᱚ, ᱵᱟᱭ ᱦᱩᱭᱩᱜ ᱛᱟᱠᱚᱣᱟ ᱚᱱᱟ ᱫᱚ᱾ ᱟᱨ ᱱᱚᱣᱟ ᱡᱟᱦᱟᱱᱟᱜ ᱟᱹᱞᱤᱧ ᱢᱟ ᱡᱚᱠᱷᱚᱱ ᱱᱚᱣᱟ ᱞᱤᱧ ᱞᱟᱹᱭ ᱠᱮᱫ ᱫᱚ, ᱨᱤᱡᱟᱨᱵᱷ ᱠᱳᱴᱟ ᱡᱟᱦᱟᱸ ᱛᱟᱦᱮᱱ ᱠᱟᱱ ᱛᱟᱵᱚᱱᱟ, ᱦᱩᱭᱮᱛᱚ ᱢᱤᱫ ᱫᱤᱱ ᱦᱤᱞᱳᱜ ᱱᱚᱣᱟ ᱣᱟᱨᱰ ᱢᱮᱢᱵᱟᱨ ᱦᱚᱸ ᱟᱵᱚᱨᱮᱱ ᱟᱹᱫᱤᱵᱟᱹᱥᱤ ᱠᱚ ᱵᱟᱝ ᱠᱚ ᱦᱩᱭ ᱫᱟᱲᱮᱭᱟᱜᱼᱟ, PS member ᱦᱚᱸ ᱟᱹᱫᱤᱵᱟᱹᱥᱤ ᱠᱚ ᱵᱟᱠᱚ ᱦᱩᱭ ᱫᱟᱲᱮᱭᱟᱜᱼᱟ, MLA MP ᱦᱚᱸ ᱵᱟᱝ ᱠᱚ ᱦᱩᱭ ᱫᱟᱲᱮᱭᱟᱜᱼᱟ᱾ ᱟᱹᱞᱤᱧ ᱱᱚᱣᱟ ᱢᱮᱱᱛᱮ ᱟᱹᱰᱤ ᱴᱷᱟᱹᱣᱠᱟᱹ ᱜᱮ ᱥᱟᱺᱦᱤᱡ ᱜᱮ ᱦᱤᱡᱩᱜ ᱠᱟᱱᱟ ᱡᱮ ᱱᱚᱣᱟ ᱞᱮᱠᱟᱱᱟᱜ ᱜᱮ ᱱᱟᱦᱟᱜ ᱠᱚ ᱟᱹᱜᱩᱭᱟ, ᱡᱮᱢᱚᱱ ᱪᱮᱫ ᱞᱮᱠᱟᱛᱮ ᱟᱹᱫᱤᱵᱟᱹᱥᱤ ᱠᱚ ᱱᱩᱠᱩ ᱵᱚᱱ ᱪᱷᱤᱛᱤ ᱵᱤᱛᱤ ᱠᱚᱣᱟ ᱟᱨ ᱱᱚᱣᱟ ᱨᱤᱡᱟᱨᱵᱷ ᱠᱳᱴᱟ ᱛᱟᱠᱚ ᱵᱚᱱ ᱦᱟᱱᱛᱮ ᱱᱟᱛᱮ ᱞᱮᱠᱷᱟᱱ ᱜᱮ ᱥᱚᱨᱠᱟᱨ ᱨᱮ ᱵᱟᱝ ᱠᱚ ᱫᱩᱲᱩᱵ ᱫᱟᱲᱮᱭᱟᱜᱼᱟ᱾ ᱟᱨ ᱡᱟᱦᱟᱸ ᱞᱮᱠᱟᱱ ᱟᱵᱚᱣᱟᱜ ᱟᱹᱫᱤᱵᱟᱹᱥᱤ ᱠᱚᱣᱟᱜ ᱵᱟᱝ ᱯᱚᱴᱟᱜ ᱛᱟᱵᱚᱱ ᱧᱮᱞᱚᱜᱚᱜ ᱠᱟᱱᱟ, ᱵᱟᱝ ᱵᱚᱱ ᱯᱚᱴᱟᱜ ᱠᱷᱟᱱ ᱱᱚᱣᱟ ᱞᱮᱠᱟᱱᱟᱜ ᱟᱱᱛᱮ ᱟᱵᱚ ᱫᱚ ᱚᱱᱟ ᱵᱤᱫᱷᱟᱱ ᱥᱚᱵᱷᱟ ᱪᱮ ᱞᱳᱠ ᱥᱚᱵᱷᱟ ᱪᱮ ᱨᱟᱡᱽᱡᱚ ᱥᱚᱵᱷᱟ ᱵᱚᱱ ᱪᱟᱞᱟᱜᱼᱟ ᱟᱨ ᱚᱸᱰᱮ ᱟᱵᱚᱣᱟᱜ ᱟᱣᱟᱡᱽ ᱨᱟᱠᱟᱵᱼᱟ ᱟᱨ ᱟᱵᱚ ᱠᱚ ᱟᱹᱫᱤᱵᱟᱹᱥᱤ ᱠᱚᱵᱚᱱ ᱵᱟᱧᱪᱟᱣᱟ, ᱵᱟᱧᱪᱟᱣ ᱵᱚᱱᱟ ᱠᱚ, ᱢᱤᱫᱴᱤᱡ ᱠᱟᱹᱱᱩᱱ ᱨᱮᱵᱚᱱ ᱦᱤᱡᱩᱜᱼᱟ᱾ ᱚᱱᱟ ᱞᱮᱠᱟᱱᱟᱜ ᱜᱮ ᱱᱟᱦᱟᱜ ᱵᱟᱭ ᱧᱮᱞᱚᱜᱚᱜᱼᱟ ᱟᱨ ᱵᱟᱝ ᱦᱩᱭᱩᱜᱼᱟ ᱚᱱᱟ ᱫᱚ᱾ ᱵᱷᱚᱸᱡᱽ ᱫᱤᱥᱚᱢ ᱦᱟᱹᱴᱤᱧ ᱞᱮᱱᱠᱷᱟᱱ ᱢᱟ ᱟᱹᱫᱤᱵᱟᱹᱥᱤ ᱨᱤᱱ ᱯᱨᱚᱛᱤᱱᱤᱫᱷᱤ ᱵᱟᱝ ᱠᱚ ᱛᱟᱦᱮᱱᱟ, ᱪᱮ ᱵᱟᱝ ᱠᱚ ᱥᱮᱱᱚᱜᱼᱟ, ᱱᱚᱣᱟ ᱢᱟ ᱥᱟᱹᱨᱤ ᱠᱟᱛᱷᱟ ᱜᱮ᱾ ᱢᱮᱱᱠᱷᱟᱱ ᱡᱟᱦᱟᱸᱭ ᱱᱤᱡᱩᱠᱩ ᱢᱤᱫᱴᱟᱝ ᱢᱚᱭᱩᱨᱵᱷᱚᱸᱡᱽ ᱨᱤᱱ ᱵᱟᱜᱷᱚ ᱟᱨ ᱵᱟᱜᱷᱩᱱᱤ ᱞᱟᱹᱭᱩᱜ ᱟᱭ, ᱩᱱᱤᱭᱟᱜ ᱩᱯᱨᱩᱢ ᱱᱤᱛᱚᱜ ᱫᱚ ᱚᱠᱟᱛᱮ ᱥᱮᱱᱚᱜᱼᱟ? ᱩᱱᱤ ᱚᱠᱟ ᱞᱮᱠᱟᱭ ᱥᱮᱱᱚᱜᱼᱟ ᱢᱚᱭᱩᱨᱵᱷᱚᱸᱡᱽ ᱜᱮ ᱡᱩᱫᱤ ᱵᱷᱟᱜᱚᱜ ᱠᱷᱟᱱ? ᱟᱣᱟᱡᱽ ᱵᱟᱭ ᱨᱟᱠᱟᱵᱮᱜᱼᱟ ᱱᱤᱛᱚᱜ᱾ ᱱᱚᱣᱟ ᱞᱤᱧ ᱞᱟᱹᱭᱟ, ᱵᱟᱜᱷᱚ ᱵᱟᱜᱷᱩᱱᱤ ᱠᱟᱛᱷᱟ, ᱵᱟᱜᱷᱚ ᱵᱟᱜᱷᱩᱱᱤ ᱡᱟᱦᱟᱸ ᱞᱮᱠᱟ ᱠᱤᱱ ᱞᱟᱹᱭᱮᱫ ᱛᱟᱦᱮᱸᱫ, ᱩᱱᱠᱤᱱ ᱵᱟᱜᱷᱚ ᱵᱟᱜᱷᱩᱱᱤ ᱱᱚᱝᱠᱟ ᱠᱚ ᱟᱫ ᱠᱟᱫ ᱠᱤᱱᱟ ᱨᱟᱡᱽᱱᱤᱛᱤ ᱛᱮ, ᱱᱚᱝᱠᱟ ᱠᱤᱱ ᱟᱫ ᱮᱱᱟ, ᱱᱩᱠᱤᱱ ᱚᱠᱟᱭᱮᱱᱟ ᱠᱤᱱ? ᱟᱨ ᱵᱟᱜᱷᱚ ᱵᱟᱜᱷᱩᱱᱤ ᱡᱟᱦᱟᱸ ᱥᱤᱢᱵᱤᱲᱤ ᱯᱟᱨ ᱨᱮᱠᱤᱱ ᱩᱠᱩᱱ ᱛᱟᱦᱮᱸᱫ, ᱡᱟᱦᱟᱸ ᱫᱷᱤᱨᱤ ᱞᱚᱯᱟᱜ ᱨᱮᱠᱤᱱ ᱵᱟᱥᱟᱜ ᱠᱟᱱ ᱛᱟᱦᱮᱸ ᱫᱚ, ᱚᱱᱟ ᱵᱟᱥᱟᱜ ᱴᱷᱟᱶ ᱜᱮ ᱛᱟᱹᱠᱤᱱ ᱪᱷᱤᱛᱤ ᱵᱤᱛᱤᱜ ᱠᱟᱱᱟ᱾ ᱱᱟ ᱧᱮᱞ ᱧᱮᱞ ᱛᱮᱜᱮ ᱱᱟᱦᱟᱜ ᱨᱳᱰ ᱱᱟᱜ ᱡᱟᱦᱟᱸ ᱯᱨᱚᱥᱟᱨᱚᱱ ᱮᱱᱟ ᱱᱟᱜ, ᱚᱥᱟᱨᱮᱜᱼᱟ ᱠᱚ, ᱫᱟᱨᱮ ᱠᱚ ᱢᱟᱜᱮᱜᱼᱟ, ᱫᱷᱤᱨᱤ ᱠᱚ ᱩᱞᱴᱟᱹᱣᱮᱜᱼᱟ, ᱥᱟᱦᱟᱭᱮᱜᱼᱟ ᱠᱚ, ᱮᱱᱛᱮ ᱨᱮᱦᱚᱸ ᱜᱮ ᱱᱟᱜ ᱵᱟᱜᱷᱚ ᱵᱟᱜᱷᱚᱬᱤᱭᱟᱜ ᱡᱟᱦᱟᱸ ᱛᱟᱦᱮᱱ ᱴᱷᱟᱶ ᱛᱟᱹᱠᱤᱱ, ᱟᱠᱚᱣᱟᱜ ᱟᱹᱠᱤᱱᱟᱜ ᱰᱮᱨᱟ ᱵᱟᱥᱟ ᱴᱷᱟᱶ ᱛᱟᱹᱠᱤᱱ ᱨᱟᱹᱯᱩᱫ ᱮᱱᱟ, ᱨᱟᱹᱯᱩᱫᱮᱜᱼᱟ ᱠᱚ, ᱚᱱᱟ ᱨᱮᱦᱚᱸ ᱪᱮᱫ ᱦᱚᱸ ᱵᱟᱹᱠᱤᱱ, ᱟᱣᱟᱡᱽ ᱜᱮ ᱵᱟᱹᱠᱤᱱ ᱚᱰᱚᱠᱮᱜᱼᱟ᱾ ᱢᱮᱱᱠᱷᱟᱱ ᱱᱚᱣᱟ ᱜᱮᱞᱤᱧ ᱞᱟᱹᱭᱟ, ᱩᱱᱠᱤᱱ ᱵᱟᱜᱷᱚ ᱵᱟᱜᱷᱚᱬᱤ ᱱᱤᱛᱚᱜ ᱚᱠᱟᱭᱮᱱᱟ ᱠᱤᱱ, ᱚᱠᱟ ᱨᱮᱠᱤᱱ ᱛᱟᱦᱮᱱ ᱠᱟᱱᱟ, ᱟᱨ ᱟᱹᱠᱤᱱᱟᱜ ᱨᱟᱡᱽᱡᱚ ᱡᱮᱠᱤᱱ ᱵᱷᱟᱜᱮᱜᱼᱟ, ᱡᱤᱞᱟ ᱠᱚ ᱵᱷᱟᱜᱮᱜᱼᱟ, ᱮᱱᱠᱷᱟᱱ ᱫᱚ ᱟᱹᱠᱤᱱ ᱚᱠᱟ ᱩᱭᱦᱟᱹᱨ ᱛᱟᱹᱠᱤᱱ ᱢᱮᱱᱟᱜᱼᱟ, ᱪᱮᱫ ᱩᱭᱦᱟᱹᱨ ᱛᱟᱹᱠᱤᱱ ᱛᱟᱦᱮᱱ ᱠᱟᱱᱟ, ᱩᱱᱠᱤᱱ ᱚᱠᱟ ᱨᱮᱠᱤᱱ ᱛᱟᱦᱮᱱ ᱠᱟᱱᱟ, ᱢᱮᱱᱠᱷᱟᱱ ᱫᱚ ᱩᱱᱠᱤᱱ ᱚᱠᱟ ᱨᱮᱠᱤᱱ ᱛᱟᱦᱮᱸ ᱫᱟᱲᱮᱭᱟᱜᱼᱟ? ᱟᱫᱚ ᱚᱱᱮ ᱚᱱᱠᱟᱱᱟᱜ ᱞᱮᱠᱟᱱᱟᱜ ᱠᱟᱛᱷᱟ ᱜᱮ ᱱᱚᱣᱟ ᱜᱮᱞᱤᱧ ᱢᱮᱱᱟ, ᱵᱟᱜᱷᱚ ᱵᱟᱜᱷᱚᱬᱤ ᱨᱚᱲ ᱦᱚᱸ ᱟᱫᱚᱜᱚᱜᱼᱟ, ᱟᱨ ᱡᱟᱦᱟᱸ ᱞᱮᱠᱟᱱᱟᱜ, ᱪᱮᱫ ᱞᱤᱧ ᱢᱮᱱᱟ, ᱡᱟᱭᱜᱟ ᱥᱤᱴ ᱨᱤᱡᱟᱨᱵᱷ, ᱚᱱᱟ ᱡᱤᱱᱤᱥ ᱦᱚᱸ ᱢᱩᱪᱟᱹᱫᱚᱜᱼᱟ, ᱟᱨ ᱵᱟᱜᱷᱚ ᱵᱟᱜᱷᱚᱬᱤ ᱦᱚᱸ ᱚᱛ ᱵᱷᱤᱛᱤᱨ ᱨᱮᱠᱤᱱ ᱵᱚᱞᱚᱱᱟ, ᱪᱮ ᱚᱱᱟ ᱵᱟᱜᱷᱚ ᱵᱟᱜᱷᱚᱬᱤ, ᱚᱱᱟ ᱪᱮᱫ ᱠᱚ ᱢᱮᱱᱟ, ᱮᱴᱟᱜ ᱡᱟᱹᱛ ᱛᱮᱠᱤᱱ ᱪᱟᱞᱟᱜᱼᱟ, ᱥᱮᱛᱟᱜ ᱟᱹᱠᱤᱱ ᱪᱮ ᱯᱩᱥᱤ ᱟᱹᱠᱤᱱ, ᱚᱱᱠᱟ ᱞᱮᱠᱟᱱᱟᱜ ᱚᱵᱚᱥᱛᱷᱟ ᱠᱤᱱ ᱦᱤᱡᱩᱜᱼᱟ᱾ ᱟᱫᱚ ᱱᱚᱣᱟ ᱜᱮᱞᱤᱧ ᱢᱮᱱᱟ, ᱡᱟᱦᱟᱸ ᱠᱟᱱ ᱜᱮ ᱟᱹᱞᱤᱧᱟᱜ, ᱟᱹᱞᱤᱧ ᱫᱚ ᱱᱚᱣᱟ ᱜᱮᱞᱤᱧ ᱢᱮᱱᱟ, ᱟᱹᱞᱤᱧ ᱫᱚ ᱨᱟᱡᱽᱱᱤᱛᱤ ᱦᱚᱲ ᱵᱟᱝ ᱠᱟᱱᱟᱞᱤᱧ, ᱟᱹᱞᱤᱧ ᱫᱚ ᱱᱚᱣᱟ ᱜᱮᱞᱤᱧ ᱢᱮᱱᱟ, ᱡᱮᱢᱚᱱ ᱢᱟ ᱟᱵᱚ ᱥᱚᱛᱚ ᱫᱷᱚᱨᱚᱢ ᱨᱮᱵᱚᱱ ᱛᱟᱦᱮᱱᱟ, ᱟᱵᱚᱣᱟᱜ ᱫᱤᱥᱚᱢ ᱟᱵᱚ ᱴᱷᱮᱱ ᱜᱮ ᱛᱟᱦᱮᱱ ᱢᱟ, ᱟᱵᱚᱣᱟᱜ ᱫᱚᱠᱷᱚᱞ ᱨᱮᱜᱮ ᱛᱟᱦᱮᱱ ᱢᱟ, ᱟᱵᱚ ᱵᱚᱱ ᱛᱟᱦᱮᱱᱟ ᱟᱨ ᱟᱵᱚᱣᱟᱜ ᱞᱮᱠᱟ ᱜᱮᱵᱚᱱ ᱫᱩᱜ ᱫᱚᱦᱚᱭᱟ ᱢᱮᱱᱛᱮ ᱟᱹᱞᱤᱧ ᱫᱚ ᱱᱚᱣᱟ ᱜᱮᱞᱤᱧ ᱢᱮᱱᱟ᱾ ᱟᱨ ᱢᱟ ᱡᱚᱛᱚ ᱦᱚᱲ ᱜᱮᱵᱚᱱ ᱪᱷᱩᱴᱟᱹᱜᱼᱟ, ᱡᱚᱛᱚ ᱦᱚᱲᱟᱜ ᱠᱟᱱ ᱜᱮᱭᱟᱱ ᱵᱷᱚᱸᱡᱽ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱱᱚᱣᱟ ᱞᱤᱧ ᱢᱮᱱᱟ, ᱡᱟᱦᱟᱸ ᱜᱮ ᱱᱟᱜ ᱮᱴᱟᱜ ᱡᱟᱹᱛ ᱠᱚᱦᱚᱸ ᱢᱮᱱᱟᱜ ᱟᱠᱟᱫ ᱠᱚᱣᱟ, ᱢᱟ ᱡᱚᱛᱚ ᱦᱚᱲ ᱜᱮ ᱵᱟᱵᱚᱱ ᱩᱭᱦᱟᱹᱨᱚᱜᱼᱟ, ᱵᱷᱚᱸᱡᱽ ᱫᱚᱵᱚᱱ ᱦᱟᱹᱴᱤᱧᱟ, ᱵᱷᱟᱜᱽ ᱟᱵᱚᱱ᱾ ᱟᱹᱞᱤᱧ ᱢᱟ ᱮᱛᱚᱦᱚᱵ ᱠᱷᱚᱱ ᱱᱚᱣᱟ ᱜᱮᱞᱤᱧ ᱞᱟᱹᱭ ᱠᱮᱜᱼᱟ, ᱢᱤᱫᱴᱟᱝ ᱟᱹᱛᱩ ᱨᱮ ᱢᱤᱫᱴᱟᱝ ᱡᱟᱦᱮᱨ ᱜᱮ ᱛᱟᱦᱮᱱᱟ, ᱢᱤᱫᱴᱟᱝ ᱡᱤᱞᱟ ᱨᱮ ᱢᱤᱫᱴᱟᱝ ᱥᱤᱢᱲᱤᱯᱟᱲ ᱜᱮ ᱢᱮᱱᱟᱜᱼᱟ, ᱚᱱᱟ ᱥᱤᱢᱲᱤᱯᱟᱲ ᱵᱟᱵᱚᱱ ᱵᱷᱟᱜᱟ᱾ ᱟᱨ ᱚᱱᱟ ᱥᱤᱢᱲᱤᱯᱟᱲ ᱨᱮ ᱟᱵᱚᱨᱮᱱ ᱫᱮᱵᱽᱜᱩᱱ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱚᱱᱠᱟ ᱜᱮᱵᱚᱱ ᱛᱟᱦᱮᱸ ᱦᱚᱪᱚ ᱟᱠᱚᱣᱟ, ᱥᱩᱠ ᱥᱟᱱᱛᱤ ᱨᱮᱜᱮ ᱵᱚᱱ ᱛᱟᱦᱮᱸ ᱦᱚᱪᱚ ᱟᱠᱚᱣᱟ, ᱥᱩᱠ ᱥᱟᱱᱛᱤ ᱨᱮᱜᱮ ᱠᱚ ᱟᱵᱚ ᱦᱚᱸᱠᱚ ᱫᱚᱦᱚ ᱵᱚᱱ ᱢᱟ ᱢᱮᱱᱛᱮ ᱡᱚᱛᱚ ᱠᱚᱴᱷᱮᱱ ᱟᱹᱞᱤᱧ ᱞᱤᱧ ᱱᱮᱦᱚᱨᱟ, ᱢᱟ ᱱᱚᱣᱟ ᱵᱷᱚᱸᱡᱽ ᱫᱚ ᱵᱷᱚᱸᱡᱽ ᱜᱮ ᱛᱟᱦᱮᱱ ᱢᱟ ᱢᱮᱱᱛᱮ ᱵᱚᱱ ᱩᱭᱦᱟᱹᱨ ᱠᱩᱨᱩᱢᱩᱴᱩ ᱵᱚᱱ ᱛᱟᱦᱮᱱᱟ᱾ ᱟᱭᱢᱟ ᱥᱟᱨᱦᱟᱣ᱾ ᱟᱸᱡᱚᱢ ᱠᱮᱫ ᱟᱯᱮ ᱥᱩᱨᱡᱚ ᱜᱚᱢᱠᱮ ᱛᱤᱠᱤᱱᱟᱜ ᱠᱟᱛᱷᱟ᱾ ᱡᱩᱫᱤ ᱢᱚᱭᱩᱨᱵᱷᱚᱸᱡᱽ ᱦᱟᱹᱴᱤᱧᱚᱜᱼᱟ, ᱢᱚᱭᱩᱨᱵᱷᱚᱸᱡᱽ ᱨᱤᱱ ᱵᱟᱜᱷᱚ ᱵᱟᱜᱷᱟᱹᱬᱤ ᱢᱮᱱᱛᱮ ᱡᱟᱦᱟᱸᱭ ᱠᱤᱱ ᱞᱟᱹᱭᱩᱜᱚᱜᱼᱟ, ᱩᱱᱠᱤᱱ ᱱᱤᱛᱚᱜ ᱚᱠᱟ ᱨᱮᱠᱤᱱ ᱛᱟᱦᱮᱱᱟ, ᱚᱱᱟ ᱢᱤᱫᱴᱟᱝ ᱪᱤᱱᱛᱟᱹ ᱨᱮᱭᱟᱜ ᱵᱤᱥᱚᱭ ᱦᱮᱡ ᱟᱠᱟᱱᱟ᱾ ᱪᱤᱠᱟᱹᱛᱮ ᱵᱷᱚᱸᱡᱽ ᱦᱟᱹᱴᱤᱧ ᱞᱮᱱᱠᱷᱟᱱ ᱟᱹᱠᱤᱱᱟᱜ ᱢᱩᱬ ᱛᱟᱦᱮᱱ ᱡᱟᱭᱜᱟ ᱫᱚ ᱥᱤᱢᱲᱤᱯᱟᱲ᱾ ᱚᱱᱟ ᱥᱤᱢᱲᱤᱯᱟᱲ ᱱᱤᱛᱚᱜ ᱪᱮ ᱵᱟᱹᱨᱯᱟᱫᱟ ᱯᱟᱥᱴᱟ ᱨᱮ ᱛᱟᱦᱮᱱᱟ, ᱪᱮ ᱨᱟᱭᱨᱚᱝᱯᱩᱨ ᱯᱟᱥᱴᱟ ᱨᱮ ᱛᱟᱦᱮᱱᱟ, ᱚᱱᱟ ᱦᱚᱸ ᱥᱚᱱᱫᱮᱦᱚ ᱨᱮᱜᱮ ᱢᱮᱱᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾